ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱱᱟ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱜᱮ ᱥᱤᱵᱞᱟᱞ ᱦᱮᱢᱵᱨᱚᱢ, ᱥᱩᱱᱤᱛᱟ ᱥᱚᱨᱮᱱ ᱤᱭᱩᱴᱩᱵᱽ ᱪᱮᱱᱮᱞ ᱨᱮ ᱡᱚᱛᱚ ᱦᱚᱲ ᱥᱟᱹᱜᱩᱱ ᱫᱟᱨᱟᱢᱮᱫ ᱯᱮᱭᱟᱹᱧ᱾ ᱛᱮᱦᱮᱧ ᱫᱚᱧ ᱧᱮᱞ ᱦᱚᱪᱚ ᱵᱚᱱᱟ, ᱛᱮᱦᱮᱧ ᱫᱚ ᱠᱟᱹᱢᱤ ᱛᱤᱧ ᱪᱟᱞᱟᱜᱼᱟ᱾ ᱟᱨ ᱢᱳᱵᱟᱭᱤᱞ ᱫᱚ ᱵᱟᱹᱵᱩ ᱟᱡ ᱜᱚ ᱴᱷᱮᱱ ᱫᱚᱦᱚ ᱠᱟᱜᱼᱟ᱾ ᱛᱟᱦᱚᱞᱮ ᱛᱤᱱᱟᱹᱜ ᱦᱚᱸ ᱚᱱᱛᱮᱧ ᱦᱮᱡ ᱠᱟᱱᱟ ᱫᱟᱬᱟᱱ ᱤᱧ ᱫᱚ ᱴᱟᱺᱰᱤ ᱛᱮ᱾ ᱚᱱᱟ ᱠᱚᱨᱮ ᱪᱮᱫ ᱠᱚᱠᱚ ᱨᱚᱦᱚᱭ ᱠᱟᱫᱟ ᱧᱮᱞ ᱦᱚᱪᱚ ᱵᱚᱱᱟ ᱦᱟᱸᱜ᱾ ᱚᱱᱟ ᱱᱚᱜᱼᱚᱭ ᱞᱟᱦᱟᱨᱮ ᱱᱚᱜᱼᱚᱭ ᱚᱸᱰᱮ ᱫᱚ ᱟᱹᱞᱩ ᱛᱟᱦᱮᱸ ᱞᱮᱱᱟ, ᱱᱚᱜᱼᱚᱭ ᱯᱮ ᱧᱮᱞ ᱞᱮᱫ ᱜᱮᱭᱟ, ᱟᱹᱞᱩ ᱛᱟᱦᱮᱸ ᱞᱮᱱᱟ ᱱᱚᱸᱰᱮ ᱫᱚ᱾ ᱱᱤᱛᱚᱜ ᱫᱚᱧ ᱢᱚᱸᱰᱷᱟᱜ ᱠᱟᱱᱟ᱾ ᱱᱚᱜᱼᱚᱭ ᱴᱟᱺᱰᱤ ᱛᱮᱧ ᱦᱮᱡ ᱞᱮᱱᱟ, ᱴᱟᱺᱰᱤ ᱛᱮ ᱦᱮᱡ ᱠᱟᱛᱮᱫ ᱦᱚᱸᱧ ᱪᱟᱞᱟᱜ ᱠᱟᱱᱟ ᱚᱲᱟᱜ ᱛᱮ᱾ ᱛᱤᱨᱮᱠᱚ ᱦᱤᱡᱩᱜ ᱠᱟᱱ ᱛᱟᱞᱮ ᱫᱚᱞ ᱠᱚ ᱟᱹᱞᱩ ᱜᱮᱞᱮᱡ᱾ ᱟᱹᱰᱤ ᱥᱟᱺᱜᱤᱧ ᱞᱮ ᱪᱟᱞᱟᱜᱼᱟ, ᱢᱚᱴᱟᱢᱩᱴᱤ ᱤᱥᱞᱟᱢᱯᱩᱨ ᱯᱷᱮᱰ, ᱤᱥᱞᱟᱢᱯᱩᱨ ᱦᱟᱱᱟ ᱥᱟ᱾ ᱟᱨ ᱢᱳᱵᱟᱭᱤᱞ ᱫᱚᱧ ᱫᱚᱦᱚ ᱦᱚᱴᱚ ᱠᱟᱜᱼᱟ ᱵᱟᱹᱵᱩ ᱟᱡ ᱜᱚ ᱛᱟᱹᱠᱤᱱ ᱪᱮᱫ ᱠᱤᱱ ᱪᱤᱠᱟᱹ ᱵᱟᱲᱟᱭᱮᱫᱟ᱾ ᱛᱚ ᱠᱚᱱᱴᱤᱱᱤᱭᱩ ᱵᱷᱤᱰᱤᱭᱳ ᱨᱮ ᱧᱮᱞ ᱛᱟᱵᱚᱱ ᱯᱮ᱾ ᱚᱱᱟ ᱠᱚᱨᱮ ᱜᱚᱴᱟ ᱡᱚᱱᱰᱨᱟ, ᱡᱚᱱᱰᱨᱟ᱾ ᱱᱤᱛᱚᱜ ᱤᱧ ᱪᱟᱞᱟᱜ ᱠᱟᱱᱟ ᱚᱲᱟᱜ ᱛᱮ᱾ ᱦᱚᱸᱜᱼᱚᱭ ᱱᱚᱝᱠᱟ ᱱᱚᱝᱠᱟᱛᱮ, ᱱᱚᱝᱠᱟ ᱡᱚᱱᱰᱨᱟ ᱦᱚᱲ ᱴᱷᱮᱱ ᱦᱚᱸ ᱛᱤᱱᱟᱹᱜ ᱞᱟᱹᱴᱩ ᱞᱟᱹᱴᱩ᱾ ᱚᱱᱟ ᱡᱚᱱᱰᱨᱟ ᱫᱚ ᱱᱚᱜᱼᱚᱭ ᱱᱤᱛ ᱦᱚᱸ ᱟᱹᱣᱨᱤᱭᱟᱜᱼᱟ, ᱠᱟᱹᱴᱤᱡ ᱜᱮᱭᱟ᱾ ᱱᱚᱜᱼᱚ ᱱᱚᱝᱠᱟᱛᱮ ᱡᱚᱱᱰᱨᱟ ᱠᱚ ᱨᱚᱦᱚᱭ ᱠᱟᱫᱟ ᱥᱮ᱾ ᱱᱚᱝᱠᱟᱛᱮ ᱡᱚᱱᱰᱨᱟ ᱠᱚ ᱨᱚᱦᱚᱭ ᱠᱟᱫᱟ᱾ ᱚᱱᱟ ᱯᱤᱸᱰᱟᱹ ᱯᱤᱸᱰᱟᱹ ᱛᱮ ᱪᱟᱞᱟᱣ ᱞᱮᱠᱷᱟᱱ ᱯᱮ ᱧᱮᱞ ᱫᱟᱲᱮᱭᱟᱞᱤᱧ ᱠᱟᱱᱟ ᱪᱮᱫ ᱞᱮᱠᱟ ᱦᱟᱹᱠᱩ ᱠᱚ ᱦᱚᱲ ᱞᱮᱠᱟ ᱞᱤᱧ ᱧᱮᱞᱚᱜ ᱠᱟᱱᱟ ᱵᱟᱹᱵᱩ ᱛᱟᱹᱞᱤᱧ᱾ ᱵᱟᱹᱵᱩ, ᱠᱚᱭᱚᱜ ᱢᱮ, ᱚᱱᱛᱮ ᱠᱚᱭᱚᱜ ᱢᱮ, ᱠᱚᱭᱚᱜ ᱢᱮ᱾ ᱱᱚᱜᱼᱚᱭ ᱚᱸᱰᱮ ᱪᱟᱯᱟᱫ ᱜᱤᱰᱤ ᱟᱠᱟᱫ ᱛᱟᱹᱞᱤᱧᱟ ᱜᱟᱢᱪᱷᱟ᱾ ᱦᱟᱱᱮ ᱜᱚᱭᱴᱷᱟ ᱪᱮᱛᱟᱱ ᱨᱮ ᱠᱟᱹᱲᱪᱩ, ᱦᱟᱱᱮ ᱠᱟᱹᱲᱪᱩ᱾ ᱚᱸᱰᱮ ᱜᱤᱞᱟᱹᱥ᱾ ᱱᱚᱜᱼᱚᱭ ᱪᱮᱫ ᱞᱮᱠᱟᱭ ᱪᱟᱯᱟᱫ ᱜᱤᱰᱤ ᱠᱟᱫᱟᱭ᱾ ᱱᱚᱜᱼᱚᱭ ᱫᱟᱠᱟ ᱛᱟᱭ, ᱱᱚᱜᱼᱚᱭ, ᱱᱚᱜᱼᱚᱭ᱾ ᱱᱚᱜᱼᱚᱭ ᱚᱸᱰᱮ ᱡᱚᱱᱰᱨᱟ ᱠᱚ ᱴᱷᱮᱞᱟᱣ ᱵᱷᱤᱸᱫᱟᱹᱲ ᱠᱟᱫᱟ᱾ ᱯᱩᱨᱟᱹ ᱮᱠᱫᱚᱢ ᱜᱤᱛᱤᱞ ᱠᱚ ᱤᱧ ᱟᱹᱪᱩᱨ ᱠᱟᱣᱫᱤᱧᱟ ᱨᱟᱸᱜᱟᱣ ᱛᱮ᱾ ᱩᱥᱟᱹᱫ ᱟᱠᱟᱱᱟᱭ ᱦᱩᱸ, ᱪᱮᱫ ᱞᱮᱠᱟᱭ ᱩᱥᱟᱹᱫ ᱟᱠᱟᱱᱟ ᱦᱩᱸ, ᱩᱥᱟᱹᱫ ᱠᱚᱲᱟ᱾ ᱪᱮᱫ ᱞᱮᱠᱟᱭ ᱩᱥᱟᱹᱫ ᱟᱠᱟᱱᱟ᱾ ᱟᱨᱦᱚᱸ ᱪᱮᱫ ᱮ ᱪᱤᱠᱟᱹᱭᱮᱫᱟ? ᱦᱮᱸ ᱵᱟᱹᱵᱩ? ᱵᱟᱝ, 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 ᱵᱟᱝ᱾ ᱦᱮᱸ᱾ ᱟᱢ ᱠᱮᱢᱮᱨᱟᱭ ᱢᱮᱥᱮ᱾ ᱦᱮᱸ? ᱟᱢ ᱠᱮᱢᱮᱨᱟᱭ ᱢᱮ᱾ ᱢᱟᱥᱮ ᱦᱟᱭ ᱢᱮ, ᱮᱢ ᱢᱮ᱾ ᱦᱟᱭ᱾ ᱵᱟᱭ ᱵᱟᱭ᱾ ᱵᱟᱭ ᱵᱟᱭ᱾ ᱦᱟᱯᱳᱭ ᱫᱚ, ᱦᱟᱯᱳᱭ ᱫᱚ, ᱦᱟᱯᱳᱭ ᱫᱚ, ᱦᱟᱯᱳᱭ ᱫᱚ᱾ ᱵᱟᱭ ᱵᱟᱭ᱾ ᱱᱚᱜᱼᱚᱭ ᱟᱞᱮ ᱥᱮᱱᱟᱜ ᱡᱚᱱᱰᱨᱟ᱾ ᱦᱟᱯᱳᱭ ᱦᱟᱹᱱᱤᱢ ᱧᱮᱞᱮ ᱠᱷᱟᱡ᱾ ᱦᱟᱯᱳᱭ ᱫᱚ, ᱤᱭᱟᱹ ᱦᱚᱪᱚ ᱞᱤᱧ ᱢᱮ᱾ ᱚ, ᱜᱟᱛᱮ ᱠᱚ, ᱡᱚᱛᱚ ᱠᱚ ᱡᱚᱦᱟᱨ᱾ ᱴᱟᱭᱤᱢ ᱟᱯ ᱞᱮᱱᱟ, ᱨᱟᱹᱯᱩᱫ ᱠᱟᱱᱟ, ᱫᱟᱜ ᱠᱚ ᱫᱟᱠᱟ ᱡᱚᱢ᱾ ᱚᱱᱟ ᱫᱚ ᱚᱠᱟ ᱠᱟᱱᱟ? ᱫᱟᱲᱮᱭᱟᱜ ᱠᱟᱱᱟ ᱠᱚ᱾ ᱚᱲᱟᱜ ᱠᱚ ᱟᱹᱛᱩ ᱠᱟᱱᱟ, ᱟᱹᱣᱨᱤ ᱪᱟᱞᱟᱜᱼᱟ ᱱᱤᱛᱚᱜ᱾ ᱜᱟᱹᱰᱤ ᱠᱚᱛᱮ ᱪᱟᱞᱟᱜ ᱦᱚᱸ᱾ ᱱᱚᱝᱠᱟᱭ ᱥᱮᱸᱫᱽᱨᱟᱭ ᱧᱟᱢ ᱠᱮᱫ ᱞᱤᱧᱟᱹ᱾ ᱢᱚᱥᱛᱟᱱ᱾ ᱚᱸᱰᱮ ᱛᱮ ᱫᱟᱠᱟ᱾ ᱱᱚᱛᱮ ᱱᱟᱦᱮᱞ᱾ ᱮᱱᱟᱱ ᱨᱮ ᱫᱟᱜ ᱛᱟᱣᱟ ᱡᱚᱢ ᱠᱟᱛᱮ 1 ᱜᱷᱚᱱᱴᱟᱭ ᱦᱩᱭᱱᱟ ᱱᱚᱰᱮ ᱦᱮᱡ ᱠᱟᱛᱮ᱾ ᱦᱮᱸ, ᱫᱟᱜ ᱛᱟᱣᱟ ᱵᱟᱝ ᱡᱚᱢ ᱞᱮᱫᱟ ᱫᱟᱠᱟ ᱫᱷᱚᱨᱢᱚ᱾ ᱜᱟᱹᱰᱤ ᱛᱮᱠᱚ ᱪᱟᱞᱟᱜᱼᱟ ᱵᱚᱞᱮ᱾ ᱟᱞᱮ ᱥᱮᱱᱟᱜ ᱡᱚᱱᱰᱨᱟ ᱛᱤᱱᱟᱹᱜ ᱞᱟᱹᱴᱩ ᱞᱟᱹᱴᱩᱭᱮᱱᱟ᱾ ᱢᱚᱪᱟ ᱮᱦᱚᱵ ᱠᱟᱱᱟ᱾ ᱤᱧ ᱦᱚᱸ ᱚᱱᱟᱛᱮ ᱠᱟᱹᱢᱤ ᱥᱟᱹᱛ ᱠᱮᱫ ᱛᱤᱧ ᱦᱮᱡ ᱠᱟᱱᱟ᱾ ᱤᱧ ᱢᱮᱱᱫᱟ ᱪᱟᱞᱟᱣ ᱮᱱᱟ, ᱚᱱᱟᱛᱮ ᱵᱚᱞᱮᱧ ᱛᱩᱫ ᱦᱮᱡ ᱮᱱᱟ᱾ ᱢᱟ ᱧᱟᱢ ᱠᱮᱫᱮ᱾ ᱵᱟᱭ ᱤᱫᱤᱭᱮᱫᱟ ᱢᱳᱵᱟᱭᱤᱞ ᱫᱚ᱾ 8 ᱵᱟᱡᱮ ᱫᱚᱦᱚ ᱦᱚᱴᱚ ᱠᱟᱜ ᱠᱟᱱᱟ᱾